ᱡᱚᱦᱟᱨ ᱜᱮ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱱᱤᱛᱚᱜ ᱫᱟᱹᱲ ᱠᱟᱛᱮ ᱦᱮᱡ ᱮᱱᱟᱹᱧ ᱛᱟᱦᱮᱸᱫ, ᱱᱤᱛᱚᱜ ᱚᱲᱟᱜ ᱨᱩᱣᱟᱹᱲ ᱠᱟᱹᱱᱟᱹᱧ, ᱥᱮᱴᱮᱨ ᱦᱩᱭᱩᱜ ᱠᱟᱹᱱᱟᱹᱧ ᱱᱟᱦᱟᱜ᱾ ᱛᱮᱦᱮᱧ ᱫᱚ ᱵᱟᱹᱫᱽ ᱦᱚᱨ ᱥᱮᱫ ᱛᱮ ᱦᱤᱡᱩᱜ ᱠᱟᱹᱱᱟᱹᱧ᱾ ᱤᱱᱟᱹ ᱵᱟᱨ ᱠᱚᱫᱚ ᱵᱟᱹᱧ ᱤᱭᱟᱹ ᱠᱟᱜᱼᱟ ᱛᱟᱦᱮᱸᱫ, ᱚᱱᱛᱮ ᱠᱷᱚᱱ ᱵᱟᱹᱧ ᱵᱷᱤᱰᱤᱭᱳ ᱵᱟᱲᱟ ᱟᱠᱟᱫ ᱛᱟᱦᱮᱸᱫ, ᱵᱷᱤᱰᱤᱭᱳ ᱜᱮ᱾ ᱛᱚ ᱥᱮᱴᱮᱨ ᱦᱩᱭᱱᱟ ᱱᱚᱜᱼᱚᱭ ᱛᱚᱨᱟ ᱚᱲᱟᱜ᱾ ᱧᱮᱞᱚᱜ ᱠᱟᱱᱟ ᱪᱮ ᱵᱟᱝ? ᱱᱚᱜᱼᱚᱭ ᱛᱚᱨᱟ᱾ ᱦᱮᱸ, ᱥᱮᱴᱮᱨ ᱦᱩᱭ ᱞᱮᱱ ᱜᱮ ᱵᱚ ᱟᱨ ᱧᱮᱞ ᱵᱚ ᱪᱮᱫ ᱠᱚ ᱠᱟᱹᱢᱤᱭᱮᱱᱟ᱾ ᱚᱠᱚᱭ ᱦᱚᱸ ᱵᱟᱹᱱᱩᱜ ᱠᱚᱣᱟ ᱛᱮᱦᱮᱧ, ᱚᱠᱚᱭ ᱦᱚᱸ ᱵᱟᱠᱚ ᱫᱟᱹᱛᱟᱹᱱᱤᱜ ᱠᱟᱱᱟ᱾ ᱯᱩᱨᱟᱹ ᱡᱩᱛᱟᱹ ᱠᱚ ᱞᱚᱥᱟᱭᱮᱱᱟ᱾ ᱱᱚᱝᱠᱟ ᱛᱮ ᱦᱮᱡ ᱮᱱ ᱫᱩᱧ, ᱚᱱᱟ ᱥᱤᱥᱤᱨ ᱫᱟᱜ ᱧᱩᱨ ᱠᱟᱛᱮ ᱱᱤᱛᱚᱜ ᱡᱩᱛᱟᱹ ᱠᱟᱹᱡ ᱞᱚᱦᱚᱫ ᱧᱚᱜ ᱮᱱᱟ᱾ ᱧᱮᱞ ᱮᱱᱛᱮᱧ ᱨᱩᱣᱟᱹᱲᱚᱜᱼᱟ ᱪᱮ ᱵᱟᱝ, ᱵᱟᱠᱷᱟᱱ ᱥᱟᱯᱷᱟᱭᱟᱹᱧ ᱢᱮᱱᱟᱹᱧ᱾ ᱚᱱᱛᱮ ᱨᱮ ᱵᱟᱯᱮ ᱧᱮᱞ ᱟᱠᱟᱫ ᱠᱷᱟᱱ ᱱᱚᱜᱼᱚᱭ ᱦᱩᱲᱩ ᱠᱚ ᱚᱢᱚᱱᱚᱜ ᱠᱟᱱᱟ, ᱵᱤᱞᱤ ᱵᱟᱝ ᱵᱤᱞᱤ ᱟᱠᱟᱱᱟ᱾ ᱦᱮᱸ, ᱱᱤᱛᱚᱜ ᱵᱩᱨᱩᱥ ᱵᱟᱲᱟ ᱦᱩᱭᱩᱜ ᱠᱟᱱᱟ, ᱱᱚᱣᱟ ᱫᱷᱟᱨᱮ ᱵᱩᱨᱩᱥ᱾ ᱦᱚᱞᱟᱱᱟᱜ ᱛᱟᱦᱮᱸ ᱪᱮᱫ ᱞᱮᱠᱟ ᱵᱩᱡᱷᱟᱹᱣ ᱠᱮᱫ ᱯᱮ, ᱚᱱᱟ ᱞᱟᱹᱭ ᱧᱚᱜ ᱟᱹᱧ ᱯᱮ᱾ ᱠᱟᱹᱡ ᱟᱞᱟᱜᱽ ᱫᱷᱟᱨᱟ ᱫᱮᱠᱷᱟᱣ ᱧᱚᱜ ᱜᱮᱭᱟ ᱛᱟᱦᱮᱸᱫ᱾ ᱦᱮᱸ, ᱧᱮᱞᱮ ᱯᱮ, ᱧᱮᱞ ᱦᱩᱭᱩᱜ ᱥᱟᱱᱟᱭ ᱠᱟᱱᱟ᱾ ᱪᱮᱫ? ᱢᱚᱪᱟ ᱠᱚ ᱵᱟᱝ ᱟᱹᱨᱩᱵ ᱠᱟᱱᱟ, ᱫᱟᱹᱞ ᱠᱚ ᱡᱚᱢ ᱠᱟᱜ ᱫᱟᱠᱟ ᱠᱚ᱾ ᱟᱹᱨᱩᱵ ᱦᱤᱡᱩᱜ ᱢᱮ ᱫᱩ, ᱟᱹᱨᱩᱵ ᱦᱤᱡᱩᱜ ᱢᱮ᱾ ᱛᱚ ᱵᱩᱨᱩᱥ ᱦᱩᱭᱩᱜ ᱠᱟᱱᱟ᱾ ᱦᱮᱸ, ᱚᱱᱛᱮ ᱟᱞᱚᱢ ᱪᱟᱞᱟᱜᱼᱟ, ᱪᱟᱠᱩ ᱛᱮ ᱟᱞᱚᱢ ᱠᱷᱮᱞᱟ ᱫᱩ᱾ ᱫᱚᱦᱚ ᱦᱚᱴᱚ ᱠᱟᱜ ᱢᱮ ᱫᱩ, ᱮᱭ᱾ ᱫᱚ, ᱫᱚ᱾ ᱚᱱᱟ ᱫᱚ ᱵᱟᱝ ᱜᱮ, ᱵᱟᱠᱚ ᱠᱷᱮᱞᱟ ᱚᱱᱟᱛᱮ᱾ ᱪᱟᱠᱩ ᱛᱮ ᱠᱷᱮᱞ ᱠᱟᱱᱟ᱾ ᱵᱟᱠᱚ ᱠᱷᱮᱞᱟ ᱚᱱᱟᱛᱮ᱾ ᱛᱚ ᱱᱤᱛᱚᱜ ᱦᱩᱭᱮᱱᱟ ᱩᱢ ᱵᱟᱲᱟ ᱠᱟᱛᱮᱫ, ᱱᱤᱛᱚᱜ ᱱᱟᱥᱛᱟ ᱤᱭᱟᱹ ᱠᱟᱱ ᱛᱮᱭᱟᱨ ᱟᱠᱟᱫ ᱱᱚᱜᱼᱚᱭ᱾ ᱧᱮᱞᱚᱜ ᱠᱟᱱᱟ ᱯᱮᱸᱭᱟᱡᱽ ᱨᱮᱭᱟᱜ ᱚᱱᱟ ᱯᱚᱨᱚᱴᱟ ᱛᱮᱭᱟᱨ ᱵᱤᱰᱟᱹᱣ ᱠᱟᱹᱧ᱾ ᱤᱭᱩᱴᱤᱭᱩᱵᱽ ᱧᱮᱞᱛᱮ ᱵᱤᱰᱟᱹᱣ ᱠᱟᱹᱧ, ᱦᱟᱯᱮ ᱜᱟᱱᱚᱜᱼᱟ ᱪᱮ ᱵᱟᱝ ᱜᱮ, ᱤᱥᱤᱱ ᱟᱠᱟᱱᱟ ᱪᱮ ᱵᱟᱝ ᱜᱮ ᱵᱮᱥ ᱞᱮᱠᱟ᱾ ᱠᱟᱹᱡ ᱢᱚᱴᱟ ᱧᱚᱜ ᱛᱮᱭᱟᱨ ᱟᱠᱟᱫᱟᱹᱧ, ᱤᱧ ᱫᱚ ᱵᱮᱨᱮᱞ ᱵᱮᱨᱮᱞ ᱠᱟᱹᱡ ᱧᱮᱞᱮᱭᱟᱹᱧ᱾ ᱧᱮᱞ ᱟᱵᱚᱱ ᱦᱟᱸᱜ ᱤᱥᱤᱱ ᱟᱠᱟᱱᱟ ᱪᱮ ᱵᱟᱝ ᱡᱚᱢ ᱠᱟᱛᱮᱫ ᱜᱮ᱾ ᱟᱨ ᱵᱟᱝ ᱤᱥᱤᱱ ᱟᱠᱟᱱ ᱠᱷᱟᱱ ᱞᱟᱡ ᱠᱷᱟᱨᱟᱯᱚᱜ ᱛᱤᱧ ᱱᱟᱦᱟᱜ, ᱚᱱᱟ ᱜᱮ ᱴᱷᱤᱠᱟᱹᱜᱼᱟ ᱱᱟᱦᱟᱜ ᱫᱷᱤᱱᱟᱹᱝ ᱛᱮᱜᱮ ᱱᱟᱦᱟᱜ᱾ ᱛᱚ ᱱᱤᱛᱚᱜ ᱡᱚᱢ ᱠᱚᱫᱚ ᱞᱚᱜᱚᱱ ᱱᱟᱥᱛᱟ ᱠᱚ᱾ ᱛᱚ ᱱᱤᱛᱚᱜ ᱥᱟᱢ ᱵᱮᱲᱟ ᱦᱩᱭᱩᱜ ᱠᱟᱱᱟ, 5 ᱥᱟᱰᱮ ᱠᱟᱱᱟ, 5:30 ᱞᱮᱠᱟ ᱦᱩᱭᱩᱜ ᱠᱟᱱᱟ ᱱᱟᱦᱟᱜ᱾ ᱟᱨ ᱛᱮᱦᱮᱧ ᱫᱚ ᱵᱟᱹᱧ ᱵᱞᱚᱜ ᱫᱟᱲᱮᱭᱟᱫᱟ ᱰᱷᱮᱨ, ᱪᱮᱫᱟᱜ ᱪᱮ ᱤᱧᱟᱹᱜ 30 ᱛᱟᱹᱨᱤᱠᱷ ᱨᱮᱱᱟᱜ ᱛᱟᱞᱮ ᱯᱚᱨᱤᱠᱠᱷᱟ ᱞᱮᱠᱟ ᱦᱮᱱᱟᱜᱼᱟ, ᱵᱷᱟᱭᱵᱷᱟ ᱦᱮᱱᱟᱜᱼᱟ ᱠᱚᱞᱮᱡᱽ ᱨᱮ᱾ ᱛᱚ ᱚᱱᱟ ᱨᱮᱭᱟᱜ ᱜᱮ ᱯᱟᱲᱦᱟᱣ ᱵᱟᱲᱟᱜ ᱠᱟᱱᱟᱧ ᱛᱟᱦᱮᱸᱫ, ᱛᱚ ᱤᱱᱟᱹᱜ ᱥᱚᱢᱚᱭ ᱵᱟᱹᱧ ᱧᱟᱢ ᱞᱮᱭᱟ᱾ ᱛᱚ ᱱᱤᱛᱚᱜ ᱠᱟᱹᱡ ᱛᱮᱭᱟᱨ ᱧᱚᱜ ᱜᱤᱭᱟᱹᱧ᱾ ᱤᱧ ᱢᱮᱱᱟᱹᱧ ᱡᱮ ᱚᱱᱟ ᱫᱤᱱ ᱜᱮ ᱵᱞᱚᱜ ᱵᱷᱤᱰᱤᱭᱳ ᱮᱢᱟᱹᱧ, ᱦᱩᱰᱤᱧ ᱜᱮ ᱨᱮᱦᱚᱸ, 5-10 ᱢᱤᱱᱤᱴ, 5-6 ᱢᱤᱱᱤᱴ ᱨᱮᱭᱟᱜ ᱦᱚᱸ ᱛᱮᱭᱟᱨᱚᱜ ᱠᱷᱟᱱ᱾ ᱛᱚ ᱪᱷᱟᱲᱟ ᱵᱟᱹᱧ ᱪᱷᱟᱲᱟᱭᱟ, ᱠᱚᱱᱥᱤᱥᱴᱮᱱᱥ ᱛᱮ, ᱵᱟᱹᱧ ᱢᱮᱱ ᱫᱟᱲᱮᱭᱟᱜ ᱠᱟᱱᱟ ᱚᱱᱟ ᱣᱟᱨᱰ ᱦᱟᱯᱮ᱾ ᱛᱚ ᱫᱤᱱ ᱜᱮ ᱠᱟᱹᱡ ᱠᱟᱹᱡ ᱵᱞᱚᱜ ᱨᱮ ᱦᱤᱡᱩᱜᱼᱟ ᱱᱟᱦᱟᱜ᱾ ᱦᱟᱯᱮ ᱱᱤᱛᱚᱜ ᱧᱮᱞᱮᱭᱟᱹᱧ, ᱢᱟᱢᱤ ᱢᱮᱱᱮᱜᱼᱟ ᱚᱱᱛᱮ ᱫᱚᱠᱟᱱ ᱥᱮᱫ ᱥᱮᱱ ᱠᱟᱹᱡ ᱩᱛᱩ ᱠᱚ ᱠᱤᱨᱤᱧ᱾ ᱛᱚ ᱱᱤᱛᱚᱜ ᱪᱟᱞᱟᱜ ᱟᱹᱧ ᱱᱟᱦᱟᱜ᱾ ᱥᱚᱧᱡᱚᱭ ᱚᱪᱚᱭᱮᱭᱟ᱾ ᱩᱱᱤ ᱴᱤᱭᱩᱥᱚᱱ ᱦᱚᱸ ᱵᱟᱝ ᱥᱮᱱ ᱞᱮᱱᱟ ᱛᱟᱦᱮᱸᱫ, ᱴᱤᱭᱩᱥᱚᱱ ᱴᱟᱭᱤᱢ ᱛᱟᱭ ᱦᱩᱭ ᱞᱮᱱᱟ, ᱚᱲᱟᱜ ᱨᱮᱜᱮ ᱵᱟᱹᱪᱩᱜ ᱮᱭᱟ᱾ ᱫᱟᱨᱟ ᱢᱟᱢᱤ ᱡᱚᱜ ᱵᱟᱲᱟᱭᱮᱭᱟ᱾ ᱞᱟᱹᱭ ᱢᱮ, ᱪᱮᱫ ᱠᱚ ᱟᱹᱜᱩ? ᱩᱛᱩ ᱠᱚᱜᱮ᱾ ᱚᱱᱟᱛᱮ ᱞᱚᱜᱚᱱ ᱪᱟᱞᱟᱜ ᱦᱤᱡᱩᱜ ᱟᱹᱧ ᱧᱩᱛᱩᱢᱟᱱᱟᱜ᱾ ᱟᱨ ᱥᱩᱱᱩᱢ ᱠᱚᱫᱚ ᱧᱟᱢᱚᱜ ᱠᱟᱱᱟ? ᱟᱨ ᱱᱤᱛᱚᱜ ᱥᱮᱴᱮᱨ ᱮᱱᱟᱞᱤᱧ ᱚᱸᱰᱮ, ᱩᱛᱩ ᱠᱤᱨᱤᱧ ᱟᱹᱜᱩ ᱠᱟᱛᱮ ᱟᱨ ᱠᱟᱹᱡ ᱡᱚᱢᱟᱜ ᱟᱹᱜᱩ ᱠᱟᱜ ᱞᱤᱧ ᱱᱚᱜᱼᱚᱭ ᱫᱟᱨᱟ᱾ ᱯᱟᱯᱲᱤ ᱠᱟᱱᱟ᱾ ᱱᱚᱣᱟ ᱫᱚ ᱱᱟᱦᱟᱜ ᱟᱹᱞᱤᱧ ᱦᱟᱹᱴᱤᱧ ᱟᱹᱞᱤᱧ ᱱᱟᱦᱟᱜ, ᱚᱱᱟ ᱢᱟᱢᱤ ᱞᱟᱹᱜᱤᱫ ᱱᱟᱦᱟᱜ᱾ ᱟᱨ ᱠᱟᱹᱡ ᱪᱚᱞᱮ ᱡᱚᱢᱟᱜ ᱟᱹᱜᱩ ᱠᱟᱜ ᱞᱤᱧ ᱟᱹᱞᱤᱧ ᱞᱟᱹᱜᱤᱫ, ᱠᱟᱹᱡ ᱠᱩᱨᱠᱩᱨᱮ ᱟᱨ ᱚᱱᱟ ᱥᱴᱤᱝ ᱟᱹᱜᱩ ᱧᱚᱜ ᱠᱟᱜ ᱞᱤᱧ᱾ ᱛᱚ ᱱᱤᱛᱚᱜ ᱞᱚᱜᱚᱱ ᱡᱚᱢ ᱵᱟᱲᱟ ᱦᱩᱭᱩᱜᱼᱟ᱾ ᱦᱮᱸ, ᱥᱴᱤᱝ ᱫᱚ ᱵᱟᱝ ᱜᱮ, ᱴᱟᱴᱟ ᱜᱞᱩᱠᱳᱡᱽ᱾ ᱵᱚᱞᱚ, ᱞᱟᱡᱟᱜ ᱠᱟᱱᱟᱭ᱾ ᱢᱮᱱᱟ ᱠᱚ ᱤᱧᱟᱹᱜ ᱵᱞᱚᱜ ᱠᱚᱨᱮ ᱵᱟᱝ ᱦᱮᱡ ᱥᱟᱱᱟᱭ ᱠᱟᱱᱟ, ᱟᱹᱰᱤ ᱞᱟᱡᱟᱜ ᱢᱮᱱᱟ ᱠᱤ ᱜᱟᱛᱮ ᱠᱚ ᱧᱮᱞᱤᱧᱟ ᱠᱚ ᱚᱱᱟ ᱞᱟᱹᱜᱤᱫ᱾ ᱞᱟᱹᱜᱤᱫ ᱫᱮᱠᱷᱟᱣ ᱜᱮᱭᱟ ᱱᱟᱜ, ᱧᱮᱞ ᱢᱮ ᱥᱮ ᱱᱟᱜ᱾ ᱪᱤᱠᱟᱹ ᱵᱟᱲᱟᱜ ᱠᱟᱱᱟᱭ᱾ ᱛᱟᱯᱮ ᱡᱚᱢ ᱵᱟᱲᱟ ᱜᱚᱫᱟᱞᱤᱧ᱾ ᱜᱚᱨᱚᱢ ᱢᱟᱢᱤ ᱦᱩᱲᱩ, ᱦᱩᱲᱩ ᱪᱟᱣᱞᱮ ᱥᱟᱞᱟ ᱠᱟᱱᱟ᱾ ᱚᱱᱟ ᱫᱚ ᱩᱛᱩᱭᱟ ᱛᱟᱦᱮᱱ ᱫᱚ ᱮᱠ ᱴᱷᱩ ᱜᱮ᱾ ᱢᱤᱫᱴᱤᱡ ᱞᱟᱹᱭ ᱢᱮ ᱛᱤᱱᱟᱹᱜ ᱴᱟᱠᱟ ᱫᱟᱢᱟ ᱤᱱᱟᱹᱜ ᱢᱟᱨᱟᱝᱟᱜ? 15 ᱴᱟᱠᱟ᱾ 18᱾ ᱪᱮᱫ? 2 ᱨᱩᱯᱤᱭᱟᱧ ᱤᱭᱟᱹ ᱠᱮᱫᱟ᱾ ᱥᱩᱱᱫᱚᱨᱱᱚᱜᱚᱨ ᱨᱮ ᱱᱚᱣᱟ ᱠᱷᱚᱱ ᱠᱟᱹᱡ ᱢᱟᱨᱟᱝ 30 ᱨᱩᱯᱤᱭᱟ ᱯᱤᱥ᱾ 3 ᱨᱩᱯᱤᱭᱟᱧ ᱠᱚᱢ ᱠᱮᱫᱟ᱾ ᱦᱮᱸ, ᱛᱤᱱᱟᱹᱜ ᱡᱚᱱ ᱦᱩᱭᱩᱜᱼᱟ ᱟᱵᱚ? ᱚᱱᱟᱜᱮ ᱵᱷᱩᱡᱤᱭᱟᱹ ᱞᱮᱠᱟ ᱩᱛᱩᱭ ᱢᱮ᱾ ᱵᱟᱝ, ᱵᱷᱩᱡᱤᱭᱟᱹ ᱫᱚ ᱵᱟᱝ ᱠᱟᱹᱡ ᱚᱱᱟ ᱞᱮᱴᱮ ᱯᱮᱴᱮ ᱫᱷᱟᱨᱟ᱾ ᱫᱟᱹᱞ ᱠᱚ ᱵᱟᱝ? ᱫᱟᱹᱞ ᱥᱟᱞᱟᱜ, ᱫᱟᱹᱞ ᱟᱨ ᱱᱚᱣᱟ, ᱫᱟᱹᱞ ᱥᱩᱢᱩᱝ ᱫᱚ ᱵᱟᱝ ᱜᱮ, ᱱᱚᱣᱟ ᱚᱱᱟ ᱞᱟᱹᱜᱤᱫ ᱟᱹᱜᱩ ᱟᱠᱟᱫ᱾ ᱱᱮ, ᱥᱟᱵ ᱵᱤᱰᱟᱹᱣ ᱢᱮ᱾ ᱱᱮ, ᱥᱟᱵ ᱵᱤᱰᱟᱹᱣ ᱢᱮ᱾ ᱱᱚᱣᱟ ᱛᱤᱱᱟᱹᱜ ᱦᱩᱭᱩᱜᱼᱟ? 18 ᱴᱟᱠᱟ᱾ ᱵᱟᱦᱟ ᱠᱟᱱᱟ᱾ ᱢᱟᱱᱮ ᱛᱟᱨ ᱵᱟᱦᱟᱭᱮᱱᱟ, ᱦᱮᱸ? ᱵᱟᱦᱟ ᱠᱚᱵᱤ ᱠᱟᱱᱟ᱾ ᱦᱳᱭ ᱛᱚ᱾ ᱮᱱᱮ ᱢᱟᱨᱟᱝᱟᱜ ᱢᱮᱱᱮᱜᱼᱟ, ᱤᱭᱟᱹ, 2 ᱴᱟᱠᱟ ᱠᱷᱚᱱ 20 ᱴᱟᱠᱟ᱾ ᱟᱨ ᱱᱚᱣᱟ ᱫᱚ ᱛᱤᱱᱟᱹᱜ? ᱦᱳᱭ ᱛᱚ, ᱤᱱᱟᱹ ᱜᱮ᱾ ᱟᱨ 2 ᱴᱟᱠᱟ ᱠᱷᱟᱱ 20 ᱴᱟᱠᱟ᱾ ᱟᱭᱳ, ᱱᱚᱣᱟ? ᱪᱤ, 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 ᱪᱤ᱾ ᱟᱞᱚ, ᱟᱫᱚ ᱟᱹᱠᱤᱱ ᱜᱮᱠᱤᱱ ᱡᱚᱢ ᱢᱟ ᱵᱟᱹᱭ, ᱵᱟᱵᱚᱱ ᱡᱚᱢᱟ᱾ ᱦᱮᱸ, ᱤᱧ ᱫᱚ ᱵᱟᱹᱧ ᱠᱤᱨᱤᱧᱟ᱾ ᱦᱮᱸ, ᱟᱨ ᱱᱚᱜᱼᱚᱭ ᱛᱚᱨᱟ ᱠᱟᱹᱡ ᱡᱚᱢᱟᱜ ᱟᱹᱜᱩ ᱟᱠᱟᱫ ᱞᱤᱧ᱾ ᱚᱱᱟ ᱯᱚᱨᱮ ᱚᱱᱟ ᱠᱚᱫᱚ ᱜᱟᱞᱢᱟᱨᱟᱣ ᱛᱟᱞᱟ ᱟᱹᱰᱤ ᱜᱮ ᱱᱚᱛᱮ ᱤᱧᱟᱹᱜ ᱦᱚᱞᱟ ᱤᱭᱟᱹ ᱞᱮᱭᱟ, ᱚᱱᱟ ᱫᱚ ᱵᱮᱥ ᱜᱮᱭᱟ, ᱱᱩᱭᱟᱜ ᱧᱮᱞ ᱯᱮ᱾ ᱱᱩᱭ ᱢᱮᱛᱟᱭ ᱠᱟᱹᱱᱟᱹᱧ, "ᱤᱭᱟᱹᱭ ᱢᱮ, ᱥᱩᱫᱷᱟᱹᱨ ᱢᱮ ᱫᱟ", ᱵᱟᱝ ᱤᱭᱟᱹ, ᱤᱭᱟᱹ᱾ बाबू, मेरा ले लिया जो रे, कॉपी मोला टलाना। कौन सा तेरा है? वो लाल वाला अंदर है। कॉपी कवर। है यहाँ पर? या वो वाला? हाँ? नहीं, तेरा ये देखो, तेरा ये यहाँ पर देखो, ये रहा तेरा। इतना पुराना वाला है, लाल वाला नहीं है। हाँ, तो वही वाला है तेरा। ᱦᱚᱸ, ᱠᱩᱨᱠᱩᱨᱮ ᱟᱹᱜᱩ ᱧᱚᱜ ᱠᱟᱜ ᱞᱤᱧ, ᱟᱨ ᱱᱚᱜᱼᱚᱭ ᱛᱚᱨᱟ ᱤᱧᱟᱹᱜ ᱴᱟᱴᱟ ᱜᱞᱩᱠᱳᱡᱽ᱾ देख लिया है क्या तुम, कितना ही छुपेगा। ᱛᱚ ᱱᱤᱛᱚᱜ ᱫᱟᱠᱟ ᱠᱚ ᱤᱥᱤᱱ ᱵᱟᱲᱟ ᱦᱩᱭᱱᱟ, ᱱᱤᱛᱚᱜ ᱡᱚᱢ ᱞᱟᱹᱜᱤᱫ ᱤᱧ ᱱᱚᱣᱟ ᱛᱟᱨᱟ ᱞᱚ ᱠᱟᱱᱟ ᱫᱟᱠᱟ᱾ ᱫᱟᱠᱟ ᱠᱟᱱᱟ, ᱚᱱᱟ ᱯᱷᱩᱞ ᱠᱚᱵᱤ ᱩᱛᱩ ᱟᱹᱜᱩ ᱞᱮᱫ ᱫᱚᱞᱤᱧ, ᱞᱤᱢᱵᱩ ᱟᱨ ᱚᱱᱟ ᱛᱟᱨᱟ ᱫᱟᱹᱞ ᱱᱟᱣᱟ ᱢᱤᱞᱩᱧ ᱠᱟᱱᱟ, ᱢᱩᱝ ᱫᱟᱹᱞ ᱠᱟᱱᱟ, ᱚᱱᱮ ᱚᱸᱰᱮ ᱦᱮᱱᱟᱜ ᱫᱚ ᱱᱚᱣᱟ ᱛᱟᱨᱟ, ᱚᱱᱮ ᱚᱱᱟ ᱪᱮᱫ ᱟᱲᱟᱜ? ᱥᱚᱡᱽᱱᱟ, ᱢᱩᱱᱜᱟᱹ ᱟᱲᱟᱜ ᱛᱮ᱾ ᱦᱳᱭ, ᱴᱷᱤᱠ ᱞᱟᱹᱭ ᱚᱱᱟ ᱮᱴᱟᱜ ᱯᱞᱮᱴ ᱨᱮ ᱢᱮᱱᱟᱜᱼᱟ, ᱫᱟᱠᱟ ᱴᱷᱮᱱ ᱫᱚ ᱵᱟᱝᱜᱮ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ᱾ ᱛᱚᱵᱮ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾